ᱱᱮᱛᱟᱨ ᱟᱵᱚ ᱥᱚᱢᱟᱡᱽ ᱠᱷᱚᱱ ᱟᱹᱰᱤ ᱟᱸᱴ ᱠᱚᱲᱟ ᱠᱚᱠᱚ ᱟᱫᱚᱜ ᱠᱟᱱᱟ, ᱠᱩᱲᱤ ᱠᱚᱠᱚ ᱟᱫᱚᱜ ᱠᱟᱱᱟ, ᱟᱹᱰᱤ ᱟᱸᱴ ᱠᱚ ᱟᱫᱚᱜ ᱠᱟᱱᱟ᱾ ᱢᱤᱫᱴᱮᱱ ᱠᱚᱲᱟ ᱯᱩᱨᱱᱤᱭᱟ ᱨᱮᱱ ᱠᱟᱱᱟᱭ, ᱩᱱᱤ ᱠᱚᱲᱟ ᱫᱚ ᱪᱟᱞᱟᱣ ᱞᱮᱱᱟ ᱨᱟᱡᱚᱥᱛᱷᱟᱱ ᱢᱤᱫᱴᱮᱱ ᱯᱷᱮᱠᱴᱨᱤ ᱨᱮ ᱠᱟᱹᱢᱤ᱾ ᱚᱸᱰᱮ ᱫᱚ ᱩᱱᱤ ᱫᱚ ᱢᱟᱨᱪ ᱢᱟᱹᱦᱱᱟᱹ ᱦᱟᱹᱵᱤᱡ ᱠᱟᱹᱢᱤᱭᱮᱫᱟ ᱟᱨ ᱩᱱᱤ ᱫᱚ ᱚᱸᱰᱮ ᱠᱷᱚᱡ ᱫᱟᱹᱲ ᱮᱫᱟ᱾ ᱞᱮᱠᱤᱱ ᱫᱟᱹᱲ ᱠᱟᱫᱟᱭ ᱚᱠᱟᱛᱮ, ᱱᱤᱭᱟᱹ ᱵᱟᱝ ᱵᱩᱡᱷᱟᱹᱣ ᱠᱟᱱᱟ᱾ ᱱᱤᱛ ᱦᱟᱹᱵᱤᱡ ᱚᱲᱟᱜ ᱛᱮ ᱵᱟᱭ ᱥᱮᱴᱮᱨ ᱟᱠᱟᱱᱟ᱾ ᱞᱮᱠᱤᱱ ᱚᱠᱟᱛᱮ, ᱚᱠᱟᱭ ᱫᱟᱹᱲ ᱠᱮᱫᱟ, ᱵᱟᱭ ᱫᱟᱹᱲ ᱠᱮᱫᱟ, ᱱᱤᱭᱟᱹ ᱵᱟᱝ ᱵᱩᱡᱷᱟᱹᱜ ᱠᱟᱱᱟ᱾ ᱟᱫᱚ ᱱᱤᱭᱟᱹ ᱥᱳᱥᱟᱞ ᱢᱤᱰᱤᱭᱟ ᱢᱟᱫᱽᱫᱷᱚᱢ ᱛᱮ ᱟᱯᱮᱧ ᱵᱟᱲᱟᱭ ᱦᱚᱪᱚᱭᱮᱫ ᱯᱮ, ᱡᱤᱛᱱᱟ ᱵᱷᱤ ᱯᱷᱮᱥᱵᱩᱠ, ᱤᱭᱩᱴᱩᱵᱽ ᱠᱚᱨᱮ ᱧᱮᱧᱮᱞᱮ ᱦᱮᱱᱟᱜ ᱯᱮᱭᱟ, ᱡᱟᱭᱜᱟ ᱡᱟᱭᱜᱟ ᱨᱮ ᱯᱷᱮᱞᱟᱣ ᱠᱟᱱᱟ, ᱡᱟᱭᱜᱟ ᱡᱟᱭᱜᱟ ᱯᱮ ᱠᱟᱹᱢᱤ ᱠᱟᱱᱟ, ᱱᱤᱭᱟᱹ ᱵᱷᱤᱰᱤᱭᱳ ᱥᱮᱭᱟᱨ ᱯᱮ᱾ ᱯᱟᱥᱮᱡ ᱱᱩᱭ ᱡᱮ ᱠᱚᱲᱟ ᱠᱟᱱᱟᱭ, ᱱᱩᱭ ᱟᱠᱚ ᱚᱲᱟᱜ ᱮ ᱥᱮᱴᱮᱨ ᱫᱟᱲᱮᱭᱟᱜᱼᱟ᱾ ᱪᱮᱫᱟᱜ ᱪᱚ ᱟᱹᱰᱤ ᱫᱩᱠ ᱨᱮ ᱩᱱᱠᱩ ᱯᱚᱨᱤᱵᱟᱨ ᱢᱮᱱᱟᱜ ᱠᱚᱣᱟ᱾ ᱟᱯᱮᱭᱟᱜ ᱢᱤᱫᱴᱮᱱ ᱥᱮᱭᱟᱨ ᱱᱩᱠᱩᱣᱟᱜ ᱢᱤᱫᱴᱮᱱ ᱡᱤᱱᱫᱮᱜᱤ ᱵᱟᱱᱟᱜ ᱵᱟᱧᱪᱟᱣ ᱫᱟᱲᱮ ᱛᱟᱠᱚᱣᱟ᱾ ᱚᱱᱟᱛᱮ ᱱᱤᱭᱟᱹ ᱯᱮ ᱧᱮᱞᱮ ᱠᱟᱱᱟ, ᱤᱭᱟᱹ ᱯᱳᱥᱴᱟᱨ ᱨᱮ ᱥᱮ ᱯᱷᱳᱴᱳ ᱨᱮ ᱯᱮ ᱧᱮᱞᱮ ᱠᱟᱱᱟ, ᱟᱯᱮ ᱱᱩᱭ ᱧᱮᱞ ᱴᱷᱤᱠ ᱠᱟᱛᱮ ᱟᱨ ᱱᱟᱢᱵᱟᱨ ᱤᱧ ᱮᱢ ᱠᱟᱣᱫᱟ, ᱟᱯᱮ ᱚᱱᱟ ᱨᱮ ᱠᱚᱱᱴᱮᱠᱚᱜ ᱯᱮ ᱟᱨ ᱥᱮᱭᱟᱨ᱾